ᱥᱟᱹᱨᱤᱜᱮ ᱱᱚᱝᱠᱟ ᱱᱤᱢ ᱫᱟᱨᱮ ᱨᱮᱛᱚ ᱱᱚᱝᱠᱟ ᱫᱚ ᱵᱟᱝ ᱦᱩᱭ ᱵᱟᱲᱟᱣ ᱠᱟᱱᱟ ᱚᱠᱟ ᱨᱮᱦᱚᱸ᱾ ᱡᱮᱞᱮᱠᱟ ᱠᱨᱤᱥᱱᱚ ᱛᱚᱣᱟᱭ ᱱᱩᱱᱩ ᱞᱮᱫᱟ᱾ ᱟᱪᱪᱷᱟ᱾ ᱦᱮᱸ, ᱜᱳ ᱢᱟᱛᱟ ᱜᱚᱜᱚ ᱴᱷᱮᱡ᱾ ᱦᱮᱸ᱾ ᱟᱫᱚ ᱱᱩᱭ ᱫᱚ ᱚᱱᱟᱛᱮ ᱯᱷᱚᱞ ᱰᱚᱞ ᱯᱷᱩᱞ ᱡᱚᱞ ᱜᱮ ᱡᱟᱹᱨᱩᱲᱮᱭᱟ᱾ ᱟᱪᱪᱷᱟ᱾ ᱜᱟᱛᱮ ᱠᱚ ᱡᱚᱦᱟᱨ ᱜᱮ, ᱟᱨ ᱢᱤᱫᱴᱮᱡ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ᱾ ᱛᱚᱵᱮ ᱜᱟᱛᱮ ᱠᱚ, ᱛᱮᱦᱮᱧ ᱫᱚ ᱟᱹᱰᱤ ᱢᱚᱡᱽ ᱠᱷᱟᱥ ᱤᱢᱯᱚᱨᱴᱮᱱᱴ ᱡᱤᱱᱤᱥ ᱤᱧ ᱟᱹᱜᱩ ᱟᱠᱟᱫ ᱛᱟᱵᱚᱱᱟ᱾ ᱥᱮ ᱟᱭᱢᱟ ᱦᱚᱲ ᱯᱮ ᱢᱮᱱ ᱜᱮᱭᱟ ᱥᱮ ᱵᱚᱞᱮ ᱱᱚᱣᱟ ᱡᱤᱱᱤᱥ ᱵᱚᱞᱮ ᱟᱹᱰᱤ ᱟᱭᱢᱟ ᱦᱚᱲ ᱠᱚ ᱢᱮᱱᱟ ᱡᱮ ᱵᱟᱝᱢᱟ ᱱᱤᱢ ᱫᱟᱨᱮ ᱠᱷᱚᱱ ᱛᱚᱣᱟ ᱡᱚᱨᱚᱜᱼᱟ, ᱥᱟᱹᱨᱤ ᱥᱮ ᱱᱟᱥᱮ ᱠᱟᱱᱟ? ᱛᱚ ᱚᱱᱟ ᱫᱚ ᱤᱧ ᱦᱚᱸ ᱵᱟᱹᱧ ᱵᱟᱲᱟᱭᱟ ᱥᱮ ᱟᱯᱮ ᱦᱚᱸᱯᱮ ᱵᱟᱲᱟᱭᱟ ᱥᱮ, ᱢᱟᱱᱮ ᱟᱹᱰᱤ ᱵᱚᱞᱮ ᱟᱹᱰᱤ ᱦᱟᱦᱟᱲᱟ ᱡᱤᱱᱤᱥ᱾ ᱛᱚ ᱟᱨ ᱛᱚ ᱱᱚᱣᱟ ᱜᱮ ᱧᱮᱞ ᱦᱚᱪᱚ ᱯᱮ ᱛᱟᱵᱚᱱᱟ, ᱛᱚ ᱥᱟᱹᱨᱤ ᱠᱟᱱᱟ ᱥᱮ ᱮᱲᱮ ᱠᱟᱱᱟ, ᱛᱚ ᱪᱚᱞᱚ ᱦᱤᱡᱩᱜ ᱛᱟᱵᱚᱱ ᱯᱮ ᱱᱚᱛᱮ ᱜᱮ᱾ ᱟᱨ ᱱᱚᱸᱰᱮ ᱠᱚ ᱦᱚᱲ ᱦᱚᱸ ᱢᱤᱫ ᱵᱟᱨ ᱠᱟᱛᱷᱟ ᱵᱚᱱ ᱠᱩᱞᱤ ᱠᱚᱣᱟ ᱡᱮ ᱪᱮᱫ ᱞᱮᱠᱟ ᱱᱚᱣᱟ ᱛᱤᱥ ᱠᱷᱚᱱ ᱡᱚᱨᱚᱜ ᱠᱟᱱᱟ ᱟᱨ ᱪᱮᱫ ᱵᱚᱞᱮ ᱪᱮᱫ ᱤᱭᱟᱹᱛᱮ ᱡᱚᱨᱚᱭᱮᱱᱟ᱾ ᱛᱚ ᱪᱚᱞᱚ ᱞᱟᱦᱟ ᱥᱮᱫ ᱜᱮ ᱵᱷᱤᱰᱤᱭᱳ ᱠᱚᱱᱴᱤᱱᱤᱭᱩ ᱨᱮ ᱛᱟᱦᱮᱱ ᱯᱮ᱾ ᱛᱚ ᱪᱚᱞᱚ ᱱᱚᱜᱼᱚᱭ ᱞᱤᱧ ᱪᱟᱞᱟᱜ ᱠᱟᱱᱟ ᱟᱨ ᱱᱚᱸᱰᱮ ᱫᱚ ᱯᱩᱨᱟ ᱱᱚᱝᱠᱟ ᱛᱮᱠᱚ ᱜᱷᱮᱨᱟᱣ ᱟᱹᱪᱩᱨ ᱠᱟᱜᱼᱟ᱾ ᱛᱚ ᱱᱚᱸᱰᱮ ᱠᱷᱚᱱ ᱜᱮ ᱡᱚᱨᱚᱜ ᱠᱟᱱᱟ ᱟᱨ ᱯᱩᱨᱟ ᱢᱚᱡᱽ ᱥᱮ ᱧᱮᱞ᱾ ᱱᱤᱛᱚᱝ ᱫᱚ ᱚᱱᱮ ᱠᱚ ᱢᱮᱱ ᱞᱮᱠᱟ ᱱᱤᱛᱚᱝ 9 ᱵᱟᱡᱮᱜ ᱠᱟᱱᱟ, ᱟᱫᱚ ᱱᱤᱛᱚᱝ ᱫᱚ ᱡᱟᱹᱥᱛᱤ ᱫᱚ ᱥᱮᱛᱟᱜ ᱵᱮᱲᱟ ᱠᱚ ᱢᱮᱱᱫᱟ, ᱟᱫᱚ ᱱᱤᱛᱚᱝ ᱫᱚ ᱩᱱᱟᱹᱜ ᱠᱟᱡᱟᱠ ᱫᱚ ᱵᱟᱝ ᱡᱚᱨᱚᱜ ᱠᱟᱱᱟ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱟᱨ ᱞᱟᱛᱟᱨ ᱫᱚ ᱱᱚᱜᱼᱚ ᱱᱚᱝᱠᱟ ᱢᱮᱱᱟᱜᱼᱟ, ᱱᱚᱸᱰᱮ ᱠᱚ ᱚᱸᱰᱮ ᱢᱟᱱᱮ ᱯᱩᱡᱟᱹ ᱯᱟᱴ ᱦᱩᱭᱩᱜ ᱠᱟᱱᱟ᱾ ᱛᱚ ᱟᱨ ᱱᱚᱸᱰᱮ ᱠᱷᱚᱱ ᱪᱚᱴ ᱤᱱᱟᱹ ᱢᱚᱡᱽ ᱛᱮ ᱱᱚᱣᱟ ᱠᱷᱚᱱ ᱵᱟᱹᱧ ᱩᱫᱩᱜ ᱫᱟᱲᱮᱭᱟᱜ ᱯᱮᱭᱟ, ᱚᱱᱮ ᱚᱸᱰᱮ ᱯᱮ ᱧᱮᱞ ᱫᱟᱲᱮᱭᱟᱜ ᱠᱟᱱᱟ ᱚᱱᱠᱟᱛᱮ ᱚᱸᱰᱮ ᱠᱷᱚᱱ ᱡᱚᱨᱚᱜ ᱠᱟᱱᱟ᱾ ᱟᱨ ᱱᱤᱛᱚᱝ ᱫᱚ ᱠᱟᱨᱤᱵᱟᱱ 10 ᱵᱟᱡᱟᱜ ᱠᱟᱱᱟ, ᱛᱚ ᱟᱫᱚ ᱡᱟᱹᱥᱛᱤ ᱵᱟᱝ ᱡᱚᱨᱚᱜ ᱠᱟᱱᱟ᱾ ᱥᱮᱛᱟᱜ ᱵᱮᱞᱟ ᱡᱟᱹᱥᱛᱤ ᱤᱱᱠᱟ 8 ᱵᱟᱡᱮ ᱞᱮᱠᱟ ᱡᱟᱹᱥᱛᱤ ᱡᱚᱨᱚᱜ ᱠᱟᱱᱟ, ᱱᱤᱛᱚᱝ ᱫᱚ ᱛᱷᱚᱲᱟ ᱜᱟᱱ ᱠᱚᱢ ᱧᱚᱜ᱾ ᱟᱨ ᱢᱟᱱᱮ ᱟᱹᱭᱩᱵ ᱵᱮᱞᱟ ᱟᱹᱭᱩᱵ ᱵᱤᱨ ᱥᱮᱫ ᱡᱟᱹᱥᱛᱤ ᱡᱚᱨᱚᱜ ᱠᱟᱱᱟ᱾ ᱟᱨ ᱚᱸᱰᱮ ᱯᱮ ᱧᱮᱞ ᱫᱟᱲᱮᱭᱟᱜ ᱠᱟᱱᱟ ᱱᱚᱝᱠᱟ ᱛᱮᱠᱚ ᱜᱷᱮᱨᱟ ᱟᱹᱪᱩᱨ ᱠᱟᱜᱼᱟ᱾ ᱟᱨ ᱛᱚᱵᱮ ᱟᱨ ᱱᱚᱸᱰᱮ ᱠᱚ ᱢᱤᱫ ᱵᱟᱨ ᱦᱚᱲ ᱠᱟᱛᱷᱟ ᱵᱚᱱ ᱠᱩᱞᱤ ᱠᱚᱣᱟ, ᱛᱚ ᱚᱸᱰᱮ ᱯᱮ ᱧᱮᱞ ᱫᱟᱲᱮᱭᱟᱜ ᱠᱟᱱᱟ, ᱚᱱᱠᱟᱛᱮ ᱧᱮᱞ ᱛᱟᱵᱚᱱ ᱯᱮ᱾ ᱞᱟᱹᱴᱩᱭᱤᱡ ᱢᱟᱨᱟᱝᱤᱡ ᱢᱤᱱᱟᱹᱧᱟ᱾ ᱟᱯᱮ ᱢᱟᱱᱣᱟ ᱥᱮᱵᱟ ᱟᱯᱮ ᱞᱟᱹᱜᱤᱫ, ᱟᱯᱮ ᱢᱟᱱᱣᱟ ᱥᱮᱵᱚᱠ ᱟᱯᱮ ᱞᱟᱹᱜᱤᱫ, ᱟᱨ ᱟᱯᱮ ᱢᱟᱱᱣᱟ ᱚᱣᱟᱨ ᱨᱟᱠᱟᱵ ᱯᱮ ᱞᱟᱹᱜᱤᱫ, ᱵᱟᱧᱪᱟᱣ ᱨᱟᱠᱟᱵ ᱯᱮ ᱞᱟᱹᱜᱤᱫ᱾ ᱠᱟᱱᱟ᱾ ᱛᱚ ᱱᱩᱭ ᱜᱮ ᱢᱤᱫ ᱵᱟᱨ ᱠᱟᱛᱷᱟᱧ ᱠᱩᱞᱤᱭᱮᱫᱮ ᱠᱟᱱ ᱛᱟᱵᱚᱱᱟ᱾ ᱛᱚ ᱫᱟᱫᱟ, ᱡᱚᱛᱚ ᱠᱷᱚᱱ ᱯᱟᱦᱞᱮ ᱫᱚ ᱟᱢᱟᱜ ᱧᱩᱛᱩᱢ ᱞᱟᱹᱭ ᱛᱟᱞᱟᱝ ᱢᱮ᱾ ᱤᱧᱟᱹᱜ ᱧᱩᱛᱩᱢ ᱫᱚ ᱥᱮᱞᱮᱱᱫᱨᱚ ᱦᱟᱸᱥᱫᱟᱜ ᱠᱟᱱᱟ᱾ ᱚ, ᱟᱨ ᱢᱟᱱᱮ ᱟᱛᱳ ᱫᱚ ᱚᱠᱟ ᱠᱟᱱ ᱛᱟᱯᱮᱭᱟ? ᱟᱞᱮ ᱫᱚ ᱟᱛᱳ ᱫᱚ ᱯᱟᱲᱟᱣᱱᱟ ᱱᱚᱣᱟ ᱫᱚ ᱨᱟᱥᱛᱟ ᱰᱟᱸᱜᱟᱞ᱾ ᱟᱪᱪᱷᱟ, ᱟᱨ ᱯᱨᱚᱠᱷᱚᱸᱰ ᱫᱚ ᱢᱟᱥᱞᱤᱭᱟ ᱠᱟᱱ ᱛᱟᱞᱮᱭᱟ᱾ ᱚ᱾ ᱯᱚᱧᱪᱟᱭᱮᱛ ᱫᱚ ᱠᱟᱱ ᱛᱟᱞᱮᱭᱟ ᱫᱷᱚᱵᱚᱱᱟ ᱦᱟᱨᱤᱱ ᱵᱚᱦᱟᱞ᱾ ᱚ᱾ ᱟᱨ ᱛᱚᱵᱮ ᱯᱮ ᱡᱮᱞᱟ ᱫᱚ ᱫᱩᱢᱠᱟ᱾ ᱛᱚᱵᱮ ᱯᱮ ᱟᱸᱡᱚᱢ ᱠᱮᱫᱟ, ᱡᱮᱞᱟ ᱫᱩᱢᱠᱟ ᱨᱮᱭᱟᱜ ᱢᱟᱥᱞᱤᱭᱟ ᱯᱨᱚᱠᱷᱚᱸᱰ ᱨᱮᱭᱟᱜ ᱫᱷᱚᱵᱚᱱᱟ ᱯᱚᱧᱪᱟᱭᱮᱛ᱾ ᱦᱮᱸ᱾ ᱟᱨ ᱟᱛᱳ ᱫᱚ ᱠᱟᱱᱟ, ᱦᱮᱸ? ᱨᱟᱥᱛᱟ ᱰᱟᱸᱜᱟᱞ᱾ ᱚ, ᱨᱟᱥᱛᱟ ᱰᱟᱸᱜᱟᱞ ᱠᱟᱱᱟ ᱟᱛᱳ ᱫᱚ᱾ ᱛᱚ ᱱᱚᱣᱟ ᱛᱤᱱᱟᱹᱜ ᱫᱤᱱ ᱠᱷᱚᱱ, ᱢᱟᱱᱮ ᱛᱤᱱᱟᱹᱜ ᱫᱤᱱ ᱞᱟᱦᱟ ᱠᱷᱚᱱ ᱵᱚᱞᱮ ᱡᱚᱨᱚᱜ ᱠᱟᱱᱟ? ᱱᱚᱣᱟ ᱫᱚ ᱮᱭᱥᱮ ᱫᱚ ᱡᱚᱨᱚ ᱠᱟᱱᱟ ᱤᱱᱠᱟ ᱥᱚᱨᱚᱥᱚᱛᱤ ᱯᱩᱡᱟᱹ ᱠᱷᱚᱡ ᱞᱟᱦᱟ ᱠᱷᱚᱡ ᱜᱮ᱾ ᱟᱫᱚ ᱩᱱᱟᱹᱜ ᱡᱟᱱᱠᱟᱨᱤ ᱢᱟᱱᱮ ᱵᱟᱝ ᱵᱩᱡᱷᱟᱹᱜ ᱠᱟᱱ ᱛᱟᱦᱮᱸᱜᱼᱟ᱾ ᱟᱫᱚ ᱥᱠᱩᱞ ᱜᱤᱫᱽᱨᱟᱹ ᱱᱚᱛᱮ ᱠᱚ ᱦᱮᱡ ᱵᱟᱲᱟ, ᱥᱮ ᱜᱟᱹᱭ ᱜᱩᱯᱤ ᱮᱱᱛᱮ ᱩᱱᱠᱩ ᱠᱚ᱾ ᱟᱫᱚ ᱩᱱᱠᱩ ᱠᱚ ᱢᱟᱫᱽᱫᱷᱚᱢ ᱛᱮᱜᱮ ᱱᱚᱣᱟ ᱫᱚᱞᱮ ᱵᱩᱡᱽ ᱧᱟᱢ ᱠᱟᱫᱟ ᱵᱚᱞᱮ, ᱥᱟᱹᱨᱤᱜᱮ ᱱᱚᱝᱠᱟ ᱱᱤᱢ ᱫᱟᱨᱮ ᱨᱮᱛᱚ ᱱᱚᱝᱠᱟ ᱫᱚ ᱵᱟᱝ ᱦᱩᱭ ᱵᱟᱲᱟᱣ ᱠᱟᱱᱟ ᱚᱠᱟ ᱨᱮᱦᱚᱸ᱾ ᱟᱫᱚ ᱛᱚ ᱟᱞᱮ ᱞᱮ ᱞᱟᱹᱴᱩ ᱧᱚᱜ ᱦᱚᱲ ᱞᱮ ᱦᱮᱡ ᱮᱱᱟ ᱟᱨ ᱞᱮ ᱧᱮᱞ ᱠᱮᱫ ᱠᱷᱟᱡ ᱥᱟᱹᱨᱤ ᱥᱟᱹᱨᱤ ᱱᱚᱣᱟ ᱢᱟ ᱟᱹᱰᱤ ᱤᱭᱟᱹ ᱨᱮᱭᱟᱜ ᱠᱟᱛᱷᱟ ᱠᱟᱱᱟ᱾ ᱧᱮᱞ ᱛᱮᱢᱟ ᱧᱮᱞᱚᱜ ᱠᱟᱱ ᱮᱱᱛᱮᱫ᱾ ᱵᱚᱞᱮ ᱟᱹᱰᱤ ᱦᱟᱦᱟᱲᱟ᱾ ᱟᱹᱰᱤ ᱦᱟᱦᱟᱲᱟ᱾ ᱛᱚᱵᱮ ᱱᱚᱣᱟ ᱫᱚ ᱢᱟᱱᱮ ᱪᱮᱫ ᱧᱩᱛᱩᱢ ᱛᱮᱯᱮ ᱯᱩᱡᱟᱹᱭᱮᱫ ᱛᱟᱵᱚᱱᱟ? ᱱᱚᱣᱟ ᱫᱚ ᱟᱵᱷᱤ ᱛᱚᱠ ᱫᱚ ᱱᱤᱛᱚᱜ ᱫᱚ ᱵᱟᱝ ᱵᱩᱡᱷᱟᱹᱣ ᱠᱟᱱᱟ ᱵᱚᱞᱮ, ᱟᱫᱚ ᱱᱤᱛᱚᱜ ᱫᱚ ᱵᱟᱵᱟ ᱢᱮᱱ ᱛᱮᱜᱮ ᱟᱨ ᱜᱚᱜᱚ ᱢᱮᱱ ᱛᱮᱜᱮ ᱟᱞᱮ ᱫᱚᱞᱮ ᱯᱩᱡᱟᱹᱭᱮᱫ ᱠᱟᱱᱟ᱾ ᱟᱫᱚ ᱱᱚᱣᱟ ᱫᱚ ᱧᱮᱞ ᱦᱚᱸᱞᱮ ᱧᱮᱞ ᱵᱟᱲᱟ ᱦᱚᱪᱚ ᱠᱮᱫᱟ ᱡᱮ ᱵᱚᱞᱮ ᱱᱚᱣᱟ ᱫᱚ ᱢᱚᱡᱽ ᱠᱟᱱ ᱜᱮᱭᱟᱭ ᱟᱨ ᱢᱚᱡᱤᱡ ᱠᱟᱱ ᱜᱮᱭᱟᱭ, ᱢᱚᱡᱽ ᱫᱮᱣᱛᱟ ᱠᱟᱱ ᱜᱮᱭᱟᱭ᱾ ᱟᱨ ᱢᱮᱱ ᱫᱟᱠᱚ ᱵᱚᱞᱮ ᱢᱚᱡᱽ ᱜᱮᱭᱟᱭ ᱮᱱᱛᱮᱫ᱾ ᱢᱚᱡᱽ ᱜᱮᱭᱟᱭ᱾ ᱟᱨ ᱱᱚᱣᱟ ᱫᱚ ᱯᱷᱚᱞ ᱰᱚᱞ ᱛᱮᱜᱮ ᱞᱮ ᱯᱩᱡᱟᱹᱭᱮᱫᱟ᱾ ᱟᱪᱪᱷᱟ᱾ ᱯᱩᱡᱟᱹ ᱫᱚ ᱡᱟᱦᱟᱱᱟᱜ ᱤᱭᱟᱹ ᱢᱟᱭᱟᱝ ᱡᱤᱱᱤᱥ ᱫᱚ ᱵᱟᱝ᱾ ᱢᱤᱫᱴᱮᱱ ᱛᱟᱦᱮᱸ ᱠᱟᱱᱟ ᱡᱮ, ᱟᱪᱪᱷᱟ, ᱱᱚᱣᱟ ᱧᱩᱛᱩᱢ ᱛᱮ ᱵᱚᱞᱮ ᱢᱤᱫ ᱫᱤᱱ ᱠᱷᱟᱥ ᱫᱤᱱ ᱡᱟᱦᱟᱱᱟᱜ ᱱᱚᱝᱠᱟᱱᱟᱜ ᱯᱮ ᱜᱚᱴᱟᱣ ᱠᱟᱜ ᱵᱚᱞᱮ ᱦᱩᱭᱩᱜ ᱞᱟᱹᱜᱤᱫ ᱱᱚᱰᱮ? ᱱᱤᱛ ᱯᱷᱤᱞᱦᱟᱞ ᱫᱚ ᱵᱟᱞᱮ ᱜᱚᱴᱟᱣ ᱠᱟᱫᱟ᱾ ᱟᱫᱚ ᱦᱩᱭᱩᱜᱼᱟ ᱟᱨᱦᱚᱸ ᱚᱱᱠᱟ ᱜᱮ ᱮᱱᱛᱮᱫ, ᱢᱟᱱᱮ ᱟᱹᱣᱨᱤ ᱞᱮ ᱧᱟᱢ ᱥᱟᱢᱴᱟᱣ ᱩᱛᱟᱹᱨᱟ, ᱟᱫᱚ ᱚᱱᱟᱛᱮ ᱵᱟᱞᱮ ᱤᱭᱟᱹᱣ ᱠᱟᱫᱟ, ᱟᱨ ᱵᱟᱠᱷᱟᱡ ᱫᱚ ᱮᱱᱛᱮᱫ ᱤᱧ ᱞᱟᱹᱭ᱾ ᱛᱚᱵᱮ ᱟᱢᱟᱜ ᱧᱩᱛᱩᱢ ᱫᱚ ᱪᱮᱫ ᱠᱟᱱᱟ, ᱞᱟᱹᱭ ᱛᱟᱞᱟᱝ ᱢᱮ? ᱤᱧᱟᱹᱜ ᱧᱩᱛᱩᱢ ᱫᱚ ᱰᱟᱠᱛᱟᱨ ᱦᱟᱨᱟᱫᱷᱚᱱ ᱢᱩᱨᱢᱩ᱾ ᱚ, ᱟᱪᱪᱷᱟ, ᱟᱨ ᱱᱚᱣᱟ ᱫᱚ ᱢᱟᱱᱮ ᱛᱤᱱᱟᱹᱜ ᱫᱤᱱ ᱞᱟᱦᱟ ᱠᱷᱚᱱ ᱡᱚᱨᱚᱜ ᱠᱟᱱᱟ? ᱱᱚᱣᱟ ᱫᱚ ᱮᱭᱥᱮ ᱡᱚᱨᱚᱜ ᱠᱟᱱ ᱛᱟᱦᱮᱱᱟ ᱵᱚᱞᱮ ᱢᱟᱹᱦᱱᱟᱹ ᱫᱤᱱ ᱞᱟᱦᱟ ᱠᱷᱚᱡ ᱜᱮ᱾ ᱟᱫᱚ ᱵᱟᱞᱮ ᱵᱩᱡᱮᱫ ᱛᱟᱦᱮᱱᱟ᱾ ᱚ, ᱟᱨ ᱛᱚᱵᱮ ᱱᱚᱰᱮ ᱫᱚ ᱢᱟᱱᱮ ᱛᱤᱥ ᱠᱷᱚᱱᱟᱜ ᱫᱚ ᱯᱩᱡᱟᱹ ᱫᱚᱯᱮ ᱮᱦᱚᱵ ᱮᱱ ᱛᱮ? ᱯᱩᱡᱟᱹ ᱫᱚ ᱡᱮᱞᱮᱠᱟ ᱜᱤᱫᱽᱨᱟᱹ ᱠᱚ ᱞᱟᱹᱭ ᱠᱮᱫᱟ, ᱛᱚᱵᱮ ᱟᱛᱳ ᱨᱮᱱ ᱞᱮ ᱵᱟᱰᱟᱭ ᱠᱮᱫ ᱠᱷᱟᱱ ᱞᱮ ᱵᱮᱴᱷᱚᱠ ᱠᱮᱫᱟ᱾ ᱟᱪᱪᱷᱟ᱾ ᱞᱟᱦᱟ ᱦᱤᱞᱳᱜ᱾ ᱟᱨ ᱞᱮ ᱫᱚᱥᱟᱨ ᱦᱤᱞᱳᱜ ᱠᱷᱚᱡ ᱞᱮ ᱜᱷᱮᱨᱟᱣ ᱠᱮᱫᱟ᱾ ᱟᱫᱚ ᱩᱱ ᱫᱚ ᱥᱳᱢᱵᱟᱨ ᱫᱤᱱ ᱛᱟᱦᱮᱸ ᱠᱟᱱᱟ, ᱟᱫᱚ ᱩᱱ ᱦᱤᱞᱳᱜ ᱠᱷᱚᱡ ᱜᱮ ᱯᱩᱡᱟᱹ ᱫᱚᱠᱚ ᱮᱦᱚᱵ ᱠᱮᱫᱟ᱾ ᱚ, ᱟᱪᱪᱷᱟ᱾ ᱛᱚᱵᱮ ᱟᱸᱡᱚᱢ ᱠᱮᱫᱟ ᱯᱮ ᱱᱚᱜᱼᱚ ᱱᱚᱝᱠᱟ, ᱟᱨ ᱢᱟᱱᱮ ᱱᱚᱣᱟ ᱫᱚ ᱢᱟᱱᱮ ᱪᱮᱫ ᱯᱮ ᱧᱩᱛᱩᱢ ᱦᱚᱪᱚ ᱟᱠᱟᱫ ᱵᱚᱞᱮ ᱡᱟᱦᱟᱱᱟᱜ ᱱᱚᱣᱟ ᱨᱮᱭᱟᱜ ᱧᱩᱛᱩᱢ ᱵᱚᱞᱮ? ᱧᱩᱛᱩᱢ ᱫᱚ ᱱᱚᱣᱟ ᱫᱚ ᱵᱷᱟᱹᱜᱤ ᱠᱟᱱ ᱜᱮᱭᱟ, ᱛᱚᱣᱟ ᱡᱚᱨᱚᱜ ᱠᱟᱱ ᱨᱮᱭᱟᱜ ᱢᱚᱛᱞᱚᱵ ᱫᱚ ᱵᱚᱞᱮ ᱡᱮᱞᱮᱠᱟ ᱠᱨᱤᱥᱱᱚ ᱛᱚᱣᱟᱭ ᱱᱩᱱᱩ ᱞᱮᱫᱟ᱾ ᱟᱪᱪᱷᱟ᱾ ᱦᱮᱸ, ᱜᱳ ᱢᱟᱛᱟ ᱜᱚᱜᱚ ᱴᱷᱮᱡ᱾ ᱦᱮᱸ᱾ ᱟᱫᱚ ᱱᱩᱭ ᱫᱚ ᱚᱱᱟᱛᱮ ᱯᱷᱚᱞ ᱰᱚᱞ ᱯᱷᱩᱞ ᱡᱚᱞ ᱜᱮ ᱡᱟᱹᱨᱩᱲᱮᱭᱟ᱾ ᱟᱪᱪᱷᱟ᱾ ᱦᱮᱸ᱾ ᱚ᱾ ᱟᱫᱚ ᱚᱱᱠᱟᱱ ᱯᱩᱡᱟᱹ ᱤᱭᱟᱹ ᱠᱟᱱ ᱜᱮᱭᱟᱭ, ᱫᱮᱣᱛᱟ ᱠᱟᱱ ᱜᱮᱭᱟᱭ᱾ ᱛᱚᱵᱮ ᱱᱚᱜᱼᱚᱭ ᱯᱮ ᱟᱸᱡᱚᱢ ᱠᱮᱫᱟ᱾